ᱡᱚᱦᱟᱨ ᱜᱮ᱾ ᱤᱧ ᱜᱮ DDSSB block ᱥᱮᱫ ᱠᱷᱚᱱ ᱥᱟᱱᱟᱢ ᱠᱚ ᱤᱧᱟᱹᱜ ᱫᱩᱞᱟᱹᱲ ᱜᱚᱨᱚᱡᱽ ᱥᱟᱹᱜᱩᱱ ᱫᱟᱨᱟᱢᱤᱧ ᱪᱟᱞᱮᱜᱼᱟ᱾ ᱥᱟᱱᱟᱢ ᱠᱚ ᱤᱧ ᱥᱮᱫ ᱠᱷᱚᱱ ᱞᱟᱦᱟᱛᱮ ᱥᱟᱹᱜᱩᱱ ᱱᱟᱣᱟ ᱥᱮᱨᱢᱟ᱾ ᱛᱮᱦᱮᱧᱟᱜ ᱱᱟᱣᱟ ᱵᱷᱤᱰᱤᱭᱳ ᱨᱮᱵᱚᱱ ᱧᱮᱞ ᱧᱚᱜᱟ ᱟᱨ ᱵᱟᱝᱢᱟ ᱵᱟᱰᱟᱭ ᱧᱚᱜᱟ ᱵᱚᱱ᱾ ᱟᱨ ᱟᱵᱚᱣᱟᱜ ᱱᱟᱣᱟ ᱥᱮᱨᱢᱟ ᱡᱟᱦᱟᱱᱟᱜ ᱫᱤᱠᱩ ᱠᱚᱣᱟᱜ ᱡᱟᱦᱟᱸ ᱞᱮᱠᱟ ᱡᱟᱱᱩᱣᱟᱨᱤ ᱱᱟᱣᱟ ᱥᱮᱨᱢᱟ ᱢᱟᱱᱟᱣ ᱦᱩᱭᱱᱟ, ᱟᱨ ᱟᱵᱚᱣᱟᱜ ᱟᱹᱫᱤᱢ ᱠᱚᱣᱟᱜ ᱫᱚ ᱱᱟᱣᱟ ᱥᱮᱨᱢᱟ ᱪᱮᱫ ᱞᱟᱹᱜᱤᱫ ᱱᱟᱦᱟᱜ ᱟᱞᱟᱜᱽ ᱛᱮ ᱦᱩᱭ ᱟᱠᱟᱱᱟ, ᱛᱚᱵᱮ ᱚᱱᱟ ᱨᱮᱱᱟᱜ ᱠᱤᱪᱷᱤ ᱨᱤᱡᱤᱱ ᱵᱚ ᱵᱟᱰᱟᱭ ᱧᱚᱜᱟ᱾ ᱡᱟᱦᱟᱱᱟᱜ ᱟᱵᱚᱣᱟᱜ ᱫᱚ ᱩᱰᱤᱭᱟ ᱠᱚᱫᱚ ᱡᱟᱱᱩᱣᱟᱨᱤ ᱯᱷᱮᱵᱽᱨᱩᱣᱟᱨᱤ ᱟᱠᱚ ᱫᱚᱠᱚ ᱦᱤᱥᱟᱹᱵᱮᱜᱼᱟ, ᱟᱵᱚ ᱫᱚ ᱪᱟᱸᱫᱚ ᱵᱚᱸᱜᱟ ᱵᱚᱱ ᱦᱤᱥᱟᱹᱵ ᱠᱚᱣᱟ, ᱵᱚᱸᱜᱟ ᱱᱟᱦᱟᱜ, ᱵᱚᱸᱜᱟ ᱛᱟᱵᱚᱱ ᱡᱟᱦᱟᱸ ᱢᱮᱱᱟᱜᱼᱟ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ ᱮᱢᱟᱱ ᱠᱚ, ᱚᱱᱟ ᱦᱤᱥᱟᱹᱵ᱾ ᱟᱫᱚ ᱱᱚᱰᱮ ᱫᱚ ᱱᱟᱦᱟᱜ ᱟᱵᱚ ᱫᱚ ᱢᱟᱜᱽ ᱮᱦᱚᱵᱚᱜ ᱠᱟᱱᱟ ᱟᱨ ᱯᱩᱥ ᱢᱩᱪᱟᱹᱫᱚᱜ ᱠᱟᱱᱟ ᱟᱨ ᱢᱟᱜᱽ ᱮᱦᱚᱵᱚᱜ ᱠᱟᱱᱟ, ᱚᱱᱟ ᱦᱤᱥᱟᱹᱵ ᱱᱟᱣᱟ ᱥᱮᱨᱢᱟ ᱵᱚ ᱢᱮᱱᱛᱮ ᱢᱟᱱᱟᱣ ᱟᱹᱜᱩᱭᱮᱫᱼᱟ᱾ ᱟᱨ ᱱᱟᱣᱟ ᱥᱮᱨᱢᱟ ᱜᱮ ᱱᱟᱦᱟᱜ ᱵᱚ ᱢᱟᱱᱟᱣ ᱧᱚᱜᱟ᱾ ᱛᱚᱵᱮ ᱚᱠᱚᱭ ᱠᱚ ᱚᱱᱠᱟ ᱵᱟᱵᱚ ᱢᱟᱱᱟᱣᱮᱫᱼᱟ ᱱᱟᱦᱟᱜ, ᱛᱚᱵᱮ ᱛᱟᱨᱟ ᱠᱚᱨᱮ ᱫᱚ ᱚᱱᱠᱟ ᱟᱹᱰᱤ ᱱᱟᱯᱟᱭ ᱛᱮ ᱡᱳᱨᱡᱟᱨ ᱱᱟᱣᱟ ᱥᱮᱨᱢᱟ ᱢᱟᱱᱟᱣ ᱟᱹᱜᱩᱭᱮᱫᱼᱟ ᱠᱚ᱾ ᱟᱨ ᱦᱤᱡᱩᱜ ᱠᱟᱱ ᱡᱟᱱᱩᱣᱟᱨᱤ 23 ᱱᱟᱜ ᱟᱵᱚᱣᱟᱜ ᱫᱚ ᱢᱟᱱᱟᱣ ᱦᱩᱭᱩᱜ ᱠᱟᱱᱟ, ᱡᱟᱦᱟᱸ ᱞᱮᱠᱟ ᱢᱟᱜᱽ ᱟᱨ ᱯᱩᱥ ᱟᱨ ᱢᱟᱜᱽ, ᱡᱟᱦᱟᱱᱟᱜ ᱡᱟᱱᱩᱣᱟᱨᱤ ᱢᱤᱫᱴᱟᱝ ᱠᱟᱱᱟ, ᱚᱱᱟ ᱛᱟᱞᱟᱨᱮ ᱦᱟᱹᱴᱤᱧ ᱟᱠᱟᱱᱟ ᱠᱤᱱ, ᱩᱱᱠᱤᱱ ᱤᱫᱤ ᱠᱟᱛᱮ ᱱᱟᱦᱟᱜ ᱱᱚᱣᱟ ᱫᱚ ᱢᱟᱱᱟᱣ ᱦᱩᱭᱩᱜ ᱠᱟᱱᱟ᱾ ᱛᱚᱵᱮ ᱫᱮᱞᱟ ᱵᱚᱱ ᱚᱱᱟ ᱵᱷᱤᱰᱤᱭᱳ ᱥᱮᱫ ᱵᱚᱱ ᱞᱟᱦᱟ ᱧᱚᱜᱚᱜᱼᱟ᱾ ᱟᱨ ᱚᱠᱚᱭ ᱠᱚ ᱛᱟᱵᱚᱱ ᱵᱟᱵᱚ ᱢᱟᱱᱟᱣᱮᱫᱼᱟ, ᱛᱟᱵᱚᱱ ᱚᱱᱠᱟᱜᱮ ᱟᱵᱚ ᱦᱚᱸᱵᱚ ᱢᱟᱱᱟᱣᱟ ᱟᱵᱚᱣᱟᱜ ᱱᱟᱣᱟ ᱥᱮᱨᱢᱟ᱾ ᱟᱨ ᱥᱟᱱᱟᱢ ᱠᱚᱜᱮ ᱨᱟᱹᱥᱠᱟᱹ ᱨᱚᱢᱚᱡᱽ ᱨᱮ ᱢᱟᱱᱟᱣ ᱟᱵᱚᱱ, ᱚᱱᱟᱜᱮ ᱛᱚᱵᱮ ᱮᱱᱟᱝ ᱫᱤᱥᱚᱢ ᱦᱚᱲ ᱠᱚ ᱵᱟᱰᱟᱭᱟ᱾ ᱟᱨ ᱟᱵᱚᱣᱟᱜ ᱪᱟᱸᱫᱚ ᱵᱚᱸᱜᱟ ᱡᱟᱦᱟᱸ ᱵᱚᱱ ᱦᱤᱥᱟᱹᱵ ᱠᱟᱱᱟ, ᱚᱱᱟ ᱦᱚᱸ ᱛᱟᱵᱚᱱ ᱟᱵᱚ ᱠᱚ ᱛᱟᱞᱟᱨᱮ ᱩᱨᱩᱢ ᱛᱟᱦᱮᱱᱟ᱾ ᱟᱨ ᱟᱵᱚᱣᱟᱜ ᱡᱟᱦᱟᱱᱟᱜ ᱟᱹᱨᱤᱪᱟᱹᱞᱤ, ᱚᱱᱟ ᱦᱚᱸ ᱟᱵᱚ ᱠᱚ ᱛᱟᱞᱟᱨᱮ ᱠᱮᱴᱮᱡ ᱛᱟᱦᱮᱱᱟ᱾ ᱡᱟᱦᱟᱸᱭ ᱠᱚ ᱵᱟᱵᱚ ᱥᱟᱵᱥᱠᱨᱟᱭᱤᱵ ᱟᱠᱟᱫ ᱛᱟᱵᱚᱱ ᱱᱚᱣᱟ ᱪᱮᱱᱮᱞ, ᱛᱚᱵᱮ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱠᱟᱜ ᱢᱟ᱾ ᱫᱚᱥᱟᱨ ᱵᱷᱤᱰᱤᱭᱳ ᱟᱨ ᱛᱟᱺᱜᱤ ᱨᱮ ᱛᱟᱦᱮᱱ ᱢᱟ᱾ ᱥᱟᱭᱨᱤ ᱡᱟᱦᱟᱱᱟᱜ ᱵᱚᱱ ᱢᱮᱛᱟᱜᱼᱟ, ᱚᱱᱟ ᱤᱫᱤ ᱠᱟᱛᱮ ᱠᱤᱪᱷᱤ ᱥᱟᱱᱟᱢ ᱠᱚᱧ ᱟᱸᱡᱚᱢ ᱟᱵᱚᱱᱟ᱾ ᱯᱩᱥ ᱵᱚᱸᱜᱟᱭ ᱞᱟᱦᱟᱜ ᱠᱟᱱ, ᱟᱡᱟᱜ ᱠᱟᱹᱢᱤ ᱦᱚᱨᱟ ᱪᱟᱵᱟᱜ ᱠᱟᱱ᱾ ᱯᱩᱥ ᱵᱚᱸᱜᱟᱭ ᱞᱟᱦᱟᱜ ᱠᱟᱱ, ᱟᱡᱟᱜ ᱠᱟᱹᱢᱤ ᱦᱚᱨᱟᱭ ᱪᱟᱵᱟᱜ ᱠᱟᱱ᱾ ᱢᱟᱜᱽ ᱵᱚᱸᱜᱟ ᱵᱚᱞᱚᱜ ᱠᱟᱱ, ᱟᱡᱟᱜ ᱠᱟᱹᱢᱤ ᱦᱚᱨᱟᱭ ᱥᱟᱸᱜᱮᱜ ᱠᱟᱱ᱾ ᱢᱟᱜᱽ ᱵᱚᱸᱜᱟ ᱵᱚᱞᱚᱜ ᱠᱟᱱ, ᱟᱡᱟᱜ ᱠᱟᱹᱢᱤ ᱦᱚᱨᱟᱭ ᱥᱟᱸᱜᱮᱜ ᱠᱟᱱ᱾ ᱛᱚ ᱪᱟᱸᱫᱚᱭ ᱨᱟᱠᱟᱵ ᱡᱷᱤᱨᱤ ᱡᱷᱤᱨᱤ, ᱱᱟᱣᱟ ᱥᱮᱨᱢᱟ ᱦᱚᱸᱭ ᱥᱮᱴᱮᱨᱮᱱᱟ ᱟᱵᱚ ᱦᱤᱨᱤ᱾ ᱪᱟᱸᱫᱚᱭ ᱨᱟᱠᱟᱵ ᱡᱷᱤᱨᱤ ᱡᱷᱤᱨᱤ, ᱱᱟᱣᱟ ᱥᱮᱨᱢᱟ ᱦᱚᱸᱭ ᱥᱮᱴᱮᱨᱮᱱᱟ ᱟᱵᱚ ᱦᱤᱨᱤ᱾ ᱫᱮᱵᱚᱱ ᱟᱛᱟᱝ ᱫᱟᱨᱟᱢᱮ ᱨᱟᱹᱥᱠᱟᱹ ᱢᱚᱱᱮᱛᱮ, ᱫᱮᱵᱚᱱ ᱟᱛᱟᱝ ᱫᱟᱨᱟᱢᱮ ᱨᱟᱹᱥᱠᱟᱹ ᱢᱚᱱᱮᱛᱮ᱾ ᱥᱟᱱᱟᱢ ᱵᱚᱭᱦᱟ ᱵᱚᱦᱤᱱ ᱡᱚᱢ ᱧᱩ ᱢᱤᱫᱟᱵᱚᱱ ᱥᱟᱶᱛᱮ᱾ ᱥᱟᱱᱟᱢ ᱵᱚᱭᱦᱟ ᱵᱩᱦᱤᱱ ᱠᱚ ᱡᱚᱢ ᱧᱩ ᱢᱤᱫᱟ ᱵᱚᱱ ᱥᱟᱶᱛᱮ᱾ ᱪᱟᱸᱫᱚᱭ ᱦᱟᱹᱥᱩᱨᱚᱜ ᱡᱷᱤᱨᱤ ᱡᱷᱤᱨᱤ, ᱪᱟᱸᱫᱚᱭ ᱦᱟᱹᱥᱩᱨᱚᱜ ᱡᱷᱤᱨᱤ ᱡᱷᱤᱨᱤ, ᱦᱤᱥᱟᱹ ᱦᱤᱯᱤᱥᱟᱹ ᱵᱟᱹᱭ ᱠᱟᱛᱮᱱ ᱫᱮᱵᱚᱱ ᱵᱤᱫᱟᱹᱭ ᱥᱟᱹᱨᱤ ᱥᱟᱹᱨᱤ᱾ ᱦᱤᱥᱟᱹ ᱦᱤᱯᱤᱥᱟᱹ ᱵᱟᱹᱭ ᱠᱟᱛᱮᱱ ᱫᱮᱵᱚᱱ ᱵᱤᱫᱟᱹᱭ ᱥᱟᱹᱨᱤ ᱥᱟᱹᱨᱤ᱾ ᱫᱚ ᱯᱚᱠᱚᱲᱟ ᱵᱮᱱᱟᱣ ᱦᱩᱭᱩᱜ ᱠᱟᱱᱟ᱾ ᱱᱚᱣᱟ ᱫᱚ ᱠᱷᱟᱹᱥᱤ ᱡᱤᱞ ᱨᱮᱱᱟᱜ ᱯᱚᱠᱚᱲᱟ ᱵᱮᱱᱟᱣ ᱦᱩᱭᱩᱜ ᱠᱟᱱᱟ᱾ ᱟᱨ ᱱᱚᱛᱮ ᱫᱚ ᱡᱮᱱᱟ ᱛᱟᱞᱮ ᱦᱟᱸᱜ ᱢᱮᱱᱟᱭᱟ, ᱩᱱᱤ ᱫᱚ ᱟᱹᱰᱤ ᱢᱟᱨᱟᱝ ᱨᱚᱥᱮᱭᱟ ᱠᱚᱲᱟ ᱜᱤᱫᱟᱹᱨ ᱠᱟᱱᱟᱭ᱾ ᱴᱨᱮᱱᱤᱝ ᱯᱷᱮᱨᱱᱤᱝ ᱠᱚ ᱮᱢ ᱟᱠᱟᱫᱼᱟᱭ, ᱢᱟᱨᱟᱝ ᱢᱟᱨᱟᱝ ᱦᱳᱴᱮᱞ ᱨᱮ ᱟᱡ ᱫᱚᱭ ᱛᱟᱦᱮᱱᱟᱭ᱾ ᱟᱫᱚ ᱟᱡ ᱟᱹᱰᱤ ᱱᱟᱯᱟᱭ ᱵᱟᱲᱟᱭᱟ᱾ ᱟᱫᱚ ᱱᱚᱰᱮ ᱠᱟᱹᱴᱤᱡ ᱮ ᱪᱮᱫ ᱮᱫ ᱞᱮᱭᱟ᱾ ᱢᱟᱨᱟᱝ ᱢᱟᱨᱟᱝ ᱚᱱᱟ 5 ᱥᱴᱟᱨ ᱦᱳᱴᱮᱞ ᱠᱚᱨᱮ ᱢᱮᱱᱟᱭᱟ᱾ ᱱᱮᱛᱟᱨ ᱥᱚᱨᱠᱟᱨ ᱢᱟᱭ ᱥᱤᱥᱴᱮᱢ ᱟᱠᱟᱫᱼᱟᱭ 5T hotel ᱢᱮᱱᱛᱮ᱾ ᱠᱟᱹᱴᱤᱡ ᱮ ᱪᱮᱫ ᱧᱚᱜ ᱮᱫ ᱞᱮᱭᱟ ᱟᱹᱛᱩ ᱫᱤᱥᱚᱢ ᱨᱮᱱ ᱠᱚᱲᱟ ᱜᱤᱫᱟᱹᱨ ᱡᱟᱦᱟᱸ ᱠᱚ ᱛᱟᱦᱮᱱ ᱠᱟᱱᱟ᱾ ᱛᱮᱦᱮᱧ ᱫᱚ ᱱᱟᱣᱟ ᱥᱮᱨᱢᱟ ᱠᱟᱱᱟ, ᱱᱟᱣᱟ ᱱᱟᱣᱟ ᱡᱤᱱᱤᱥ ᱦᱚᱸ ᱠᱟᱹᱴᱤᱡ ᱮ ᱡᱚᱢ ᱮᱫᱟ᱾ ᱟᱫᱚ ᱦᱮᱞᱯᱟᱨ ᱠᱚ ᱛᱟᱞᱮ ᱢᱮᱱᱟᱜ ᱠᱚᱣᱟ, ᱱᱩᱜᱼᱩᱭ ᱱᱚᱛᱮ ᱨᱮ ᱥᱮᱸᱜᱮᱞ ᱮ ᱴᱷᱮᱠᱟᱣ ᱠᱟᱱᱟ᱾ ᱡᱟᱦᱟᱸᱭ ᱢᱮᱱᱤᱡ ᱜᱮ ᱩᱱᱤ ᱟᱫᱚ ᱱᱚᱣᱟ ᱯᱚᱠᱚᱲᱟ ᱵᱮᱱᱟᱣ ᱡᱚᱠᱷᱚᱱ ᱪᱮᱫ ᱪᱮᱫ ᱢᱮᱴᱮᱨᱤᱭᱟᱞ ᱞᱟᱜᱟᱜᱼᱟ, ᱚᱱᱟᱜᱮ ᱤᱧ ᱠᱟᱹᱡ ᱠᱩᱞᱤ ᱡᱚᱝ ᱥᱟᱱᱟᱧ ᱠᱟᱱᱟ᱾ ᱪᱮᱫ ᱪᱮᱫ ᱟᱵᱚ ᱦᱚᱸ ᱜᱟᱣᱞᱤ ᱠᱚᱨᱮ ᱱᱚᱝᱠᱟ ᱵᱚᱱ ᱵᱮᱱᱟᱣ ᱠᱟᱛᱮ ᱞᱮ ᱡᱚᱢ ᱫᱟᱲᱮᱭᱟᱜᱼᱟ᱾ ᱟᱫᱚ ᱚᱱᱟᱜᱮ ᱠᱟᱹᱴᱤᱡ ᱡᱮᱱᱟ ᱵᱟᱹᱵᱩ ᱠᱟᱹᱡ ᱞᱟᱹᱭ ᱥᱚᱫᱚᱨ ᱧᱚᱜ ᱢᱟᱭ᱾ ᱴᱷᱤᱠ ᱜᱚᱢᱠᱮ, ᱢᱟᱥᱮ ᱛᱟᱵᱚᱱ ᱠᱟᱹᱡ ᱞᱟᱹᱭ ᱢᱮ, ᱪᱮᱫ ᱪᱮᱫ ᱱᱚᱣᱟ ᱫᱚ ᱢᱤᱠᱥ ᱦᱩᱭᱩᱜᱼᱟ ᱯᱚᱠᱚᱲᱟ ᱵᱮᱱᱟᱣ ᱞᱟᱹᱜᱤᱫ ᱫᱚ? ᱟᱞᱮ ᱢᱟ ᱵᱟᱝᱞᱮ ᱵᱟᱲᱟᱭ ᱟᱠᱟᱫᱼᱟ ᱛᱚ, ᱟᱫᱚ ᱠᱟᱹᱡ ᱟᱞᱮᱢ ᱞᱟᱹᱭ ᱟᱞᱮ ᱠᱷᱟᱱ ᱟᱞᱮ ᱦᱚᱸᱞᱮ ᱜᱟᱱ ᱧᱚᱜᱟ᱾ ᱚᱲᱟᱜ ᱠᱚᱨᱮ ᱦᱚᱸᱞᱮ ᱡᱚᱢ ᱧᱚᱜᱟ᱾ ᱩᱲᱤᱭᱟᱹ ᱛᱮᱫᱚ ᱠᱚ ᱢᱮᱛᱟ ᱠᱚᱣᱟ ᱱᱚᱱᱟ᱾ ᱟᱨ ᱱᱚᱱᱟ ᱞᱮᱠᱟ ᱜᱮ ᱱᱟᱦᱟᱜ ᱵᱤᱱ ᱥᱟᱡᱟᱣ ᱠᱟᱜᱼᱟ, ᱡᱮᱦᱮᱛᱩ ᱜᱟᱢᱪᱷᱟ ᱢᱤᱫᱴᱟᱝ ᱢᱮᱱᱟᱜᱼᱟ, ᱚᱱᱟ ᱦᱚᱸ ᱱᱤᱦᱟᱹᱛᱤ ᱩᱫᱽᱜᱟᱹᱨ ᱫᱟᱜ ᱠᱚ ᱡᱚᱨᱚᱜ ᱠᱷᱟᱱ ᱠᱚ ᱡᱚᱫᱚᱜ ᱜᱮᱭᱟ᱾ ᱟᱨ ᱵᱟᱠᱷᱟᱱ ᱛᱤ ᱠᱚᱠᱚ ᱡᱚᱫᱚᱜᱼᱟ᱾ ᱥᱮᱸᱜᱮᱞ ᱫᱩᱨ ᱨᱮᱫᱚ᱾ ᱟᱨ ᱱᱚᱰᱮ ᱦᱮᱞᱯᱟᱨ ᱦᱚᱸ ᱢᱮᱱᱟᱭ ᱟᱠᱟᱫ ᱜᱮᱭᱟ ᱱᱟᱦᱟᱜ, ᱦᱮᱞᱯᱟᱨ ᱵᱟᱠᱷᱨᱟ᱾ ᱦᱮᱞᱯ᱾ ᱥᱩᱨᱮᱱᱫᱨᱚ ᱵᱟᱹᱵᱩ᱾ ᱦᱳᱭ᱾ ᱟᱨ ᱱᱚᱰᱮ ᱱᱟᱦᱟᱜ ᱡᱟᱦᱟᱸ ᱱᱩᱠᱩ ᱛᱟᱵᱚᱱ ᱢᱮᱱᱟᱜ ᱠᱚᱣᱟ, ᱩᱱᱠᱩ ᱫᱚ ᱪᱮᱫᱚᱜ ᱵᱟᱠᱷᱨᱟ, ᱪᱮᱫᱚᱜ ᱟᱠᱚ ᱱᱟᱦᱟᱜ ᱩᱱᱠᱩ ᱫᱚ᱾ ᱧᱮᱞ ᱪᱮᱫᱚᱜ ᱠᱟᱱᱟ ᱠᱚ ᱱᱟᱦᱟᱜ᱾ ᱜᱚᱜᱚ ᱦᱟᱲᱟᱢ ᱛᱟᱹᱠᱤᱱ ᱫᱚ ᱮᱠᱷᱚᱱ ᱢᱩᱪᱟᱹᱫ ᱟᱠᱟᱱᱟ᱾ ᱦᱟᱱᱟ ᱢᱩᱪᱟᱹᱫ ᱨᱮ, ᱱᱚᱣᱟ ᱢᱩᱪᱟᱹᱫ ᱨᱮ᱾ ଥତା ବୁଢ଼ା ତ ତଳକେନି ଅନଉଛି। ପତାତ ପତାତ ପିତା ଉଠେଇଥିଲେ, ଆଉ ଠିକ କରିଛନ୍। ପତାତ ପତାତ, ହଁ? ପତାତ ପତାତ ପିତା ଉଠେଇଛନ୍। ଆଜି ଏଥର ଯେ ତିରିତ ତିରିତ ପିତା ଉଠେଇଛନ୍। ଆଉ ତାନ ମିତିଆ ହେଲେ ମିତିଆ ବି ଚମ୍ପା। ଆଉ ତାଙ୍କ ଯେ ଗିଲାସ ବି ନାଇଁ ଆନଲା ଦାଗ ପିଇବାର। ଇଆଡ଼େ ଜକି ବି ତିନିଟା ବର୍ଷ ସବୁ ସାରା ବୁରୁଣ୍ଡ ଭଳିଆ ଦେଖାଯାଉଛି। ନଡା। ᱟᱨ ᱮᱱᱮᱡ ᱯᱮ ᱱᱤᱛᱚᱜ ᱫᱚ᱾ ᱦᱳᱭ᱾ ᱰᱤᱡᱮ? ᱰᱤᱡᱮ ᱠᱟᱛᱷᱟ ᱢᱟ ᱦᱟᱱᱟ ᱰᱤᱡᱮ ᱜᱮᱛᱚ ᱥᱟᱰᱮ ᱠᱟᱱᱟ᱾ ᱟᱢ ᱫᱚ ᱪᱮᱫ ᱦᱚᱸ ᱵᱟᱭ ᱫᱚᱨᱠᱟᱨᱟ᱾ ᱦᱚᱸ, ᱵᱟᱝ, ᱛᱟᱭᱚᱢ ᱛᱮᱦᱚᱸ ᱢᱚᱥᱴᱟᱣᱟ᱾ ᱚᱱᱟ 12 ᱵᱟᱡᱮ ᱟᱵᱚ ᱵᱮᱱᱟᱜᱼᱟ᱾ ᱦᱚᱸ, ᱟᱹᱵᱤᱱ ᱛᱟᱵᱚᱱ ᱵᱮᱱᱟᱣ ᱦᱟᱛᱟᱲ ᱵᱤᱱ, ᱦᱚᱸ᱾ ᱮᱰᱵᱷᱟᱱᱥ ᱦᱩᱭᱩᱜᱼᱟ᱾ ᱚᱸᱰᱮ ᱡᱩᱥ ᱠᱟᱹᱡ ᱢᱮᱱᱟᱜᱼᱟ, ᱚᱸᱰᱮ ᱫᱤᱞᱤᱯ ᱛᱟᱠᱚ ᱚᱲᱟᱜ ᱨᱮ᱾ ᱪᱮᱫ ᱡᱩᱥ? ᱱᱤᱛᱚᱜ ᱫᱚ ᱱᱟᱜ ᱵᱚᱱ ᱯᱚᱠᱚᱲᱟ ᱵᱚᱱ ᱵᱮᱱᱟᱣᱮᱫᱼᱟ, ᱵᱩᱡᱷᱟᱹᱣ ᱥᱮ? ᱥᱮᱱᱚᱜᱼᱟ᱾ ᱦᱮᱸ, ᱦᱮᱸ, ᱦᱮᱸ᱾ ᱯᱚᱠᱚᱲᱟ ᱵᱚᱱ ᱵᱮᱱᱟᱣᱮᱫᱼᱟ᱾ ᱦᱮᱸ? ᱟᱨ ᱚᱱᱟ ᱯᱚᱨᱮ ᱱᱟᱜ ᱡᱟᱦᱟᱸ ᱦᱮᱡ ᱟᱠᱟᱱᱟ ᱛᱟᱵᱚᱱ, ᱚᱱᱟ ᱠᱚ ᱧᱮᱞ ᱠᱟᱛᱮ ᱱᱟᱜ ᱵᱚᱱ ᱠᱚᱨᱟᱣᱟ᱾ ᱟᱨ ᱱᱚᱰᱮ ᱫᱚ ᱵᱟᱝ ᱜᱮ, ᱯᱩᱞ ᱞᱟᱛᱟᱨ ᱨᱮ ᱵᱚᱱ ᱤᱫᱤᱭᱟ᱾ ᱯᱩᱞ ᱞᱟᱛᱟᱨ ᱨᱮ ᱤᱫᱤ ᱠᱟᱛᱮ ᱚᱱᱛᱮ ᱨᱮᱵᱚᱱ, ᱟᱨ ᱟᱹᱞᱤᱧ ᱨᱮᱱᱟᱜ ᱡᱟᱦᱟᱸ ᱵᱚ ᱢᱟᱱᱟᱣᱮᱫᱼᱟ, ᱪᱮᱫ ᱞᱮᱠᱟ ᱠᱚ ᱢᱟᱱᱟᱣᱮᱫᱼᱟ, ᱚᱠᱟ ᱠᱚᱨᱮ ᱠᱚ ᱢᱟᱱᱟᱣᱮᱫᱼᱟ, ᱚᱱᱟ ᱵᱚ ᱧᱮᱞ ᱧᱚᱜᱟ᱾ ᱟᱨ ᱱᱚᱣᱟ ᱨᱮᱱᱟᱜ ᱪᱮᱫ ᱞᱟᱹᱜᱤᱫ ᱠᱚ ᱢᱟᱱᱟᱣᱮᱫᱼᱟ, ᱚᱱᱟ ᱦᱚᱸᱵᱚ ᱠᱩᱞᱤ ᱠᱚᱣᱟ ᱫᱚᱥᱟᱨ ᱵᱷᱤᱰᱤᱭᱳ ᱨᱮ᱾ ᱟᱨ ᱡᱟᱦᱟᱸ ᱵᱷᱤᱰᱤᱭᱳ ᱪᱮᱫ ᱞᱮᱠᱟ ᱵᱩᱡᱷᱟᱹᱣ ᱠᱮᱫ ᱛᱟᱵᱚᱱ, ᱠᱚᱢᱮᱱᱴ ᱠᱟᱛᱮᱱ ᱵᱟᱲᱟᱭ ᱦᱚᱪᱚᱧ ᱢᱟ᱾ ᱟᱨ ᱱᱟᱣᱟ ᱥᱮᱨᱢᱟ ᱫᱚ ᱚᱠᱟ ᱦᱤᱥᱟᱹᱵ, ᱡᱟᱦᱟᱸᱭ ᱠᱚ ᱵᱟᱲᱟᱭ ᱟᱠᱟᱫᱼᱟ ᱛᱟᱵᱚᱱ, ᱠᱚᱢᱮᱱᱴ ᱠᱟᱛᱮᱱ ᱞᱟᱹᱭ ᱢᱟ᱾ ᱟᱨ ᱚᱠᱟ ᱠᱚᱨᱮᱧ ᱜᱟᱹᱞᱛᱤ ᱠᱮᱜᱼᱟ, ᱮᱱᱠᱷᱟᱱ ᱫᱚ ᱟᱯᱮ ᱜᱮ ᱱᱟᱦᱟᱜ ᱠᱚᱢᱮᱱᱴ ᱠᱟᱛᱮᱱ ᱵᱟᱲᱟᱭ ᱦᱚᱪᱚᱧ ᱯᱮ᱾ ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚ ᱠᱮᱪᱮᱫᱟ᱾ ᱥᱟᱱᱟᱢ ᱠᱚ ᱤᱧ ᱥᱮᱫ ᱠᱷᱚᱱ ᱜᱮ ᱡᱚᱦᱟᱨ᱾